ᱚᱸᱰᱮ ᱜᱟᱰᱟ ᱧᱮᱞ ᱞᱮ ᱦᱮᱡ ᱟᱠᱟᱱᱟ᱾ ᱚᱸᱰᱮ ᱜᱟᱰᱟ ᱨᱮ ᱜᱟᱹᱰᱤ ᱨᱮ ᱯᱷᱮᱰ ᱠᱟᱛᱮ ᱚᱸᱰᱮ ᱞᱮ ᱛᱤᱸᱜᱩ ᱵᱟᱲᱟ ᱟᱠᱟᱱᱟ᱾ ᱱᱚᱜᱼᱚ ᱚᱸᱰᱮᱧ ᱠᱮᱢᱮᱨᱟ ᱵᱟᱲᱟᱭᱮᱫᱟ, ᱤᱧ ᱫᱚ ᱠᱮᱢᱮᱨᱟ ᱢᱮᱱ ᱠᱟᱹᱱᱟᱹᱧ᱾ ᱱᱚᱜᱼᱚ ᱱᱚᱣᱟ ᱠᱚᱨᱮ ᱜᱟᱰᱟ ᱞᱮ ᱧᱮᱞ ᱵᱟᱲᱟᱭᱮᱫᱟ, ᱛᱤᱱᱟᱹᱜ ᱜᱟᱱ ᱫᱟᱜ ᱯᱮᱨᱮᱡ ᱟᱠᱟᱱᱟ, ᱛᱤᱱᱟᱹᱜ ᱚᱠᱟ ᱠᱚᱨᱮ ᱪᱤᱠᱟᱹᱣ ᱟᱠᱟᱱᱟ, ᱚᱱᱟ ᱞᱮ ᱧᱮᱞ ᱮᱫᱟ᱾ ᱟᱭᱢᱟ ᱵᱚᱪᱷᱚᱨ ᱵᱟᱫᱽ ᱞᱮ ᱦᱮᱡ ᱞᱮᱱᱟ, ᱟᱨ ᱱᱤᱛᱚᱜ ᱞᱮ ᱧᱮᱞ ᱮᱫᱟ, ᱱᱤᱛᱚᱜ ᱫᱚ ᱟᱹᱰᱤ ᱡᱩᱫᱟᱹ ᱤᱭᱟᱹ ᱪᱟᱵᱟᱣ ᱟᱠᱟᱱ ᱛᱟᱠᱚᱣᱟ᱾ ᱟᱫᱚ ᱚᱸᱰᱮ ᱱᱤᱛᱚᱜ ᱫᱚ ᱧᱮᱯᱮᱞᱚᱜ ᱞᱮ ᱫᱩᱲᱩᱵ ᱟᱠᱟᱱᱟ, ᱱᱩᱠᱩ ᱰᱚᱵᱚᱜ ᱠᱚ ᱥᱟᱹᱨᱫᱤ ᱟᱠᱟᱱᱟ᱾ ᱚᱸᱰᱮ ᱫᱩᱲᱩᱵ ᱦᱮᱡ ᱠᱟᱛᱮ ᱩᱱᱠᱩ ᱰᱚᱵᱚᱜ ᱠᱚ ᱥᱟᱹᱨᱫᱤ ᱟᱠᱟᱱᱟ᱾ ᱨᱟᱭᱵᱟᱨ ᱦᱟᱲᱟᱢ ᱚᱱᱟ ᱯᱟᱹᱴᱭᱟᱹ ᱠᱚ ᱚᱨ ᱵᱟᱲᱟᱭᱮᱫᱟᱭ, ᱚᱨ ᱵᱟᱲᱟ ᱠᱟᱛᱮ ᱚᱱᱟ ᱤᱭᱟᱹᱭ ᱫᱟᱭ, ᱵᱤᱞ ᱫᱟᱭ, ᱟᱴᱮᱫ ᱫᱟᱭ᱾ ᱚᱱᱠᱟᱛᱮ ᱠᱚᱲᱟ ᱠᱚᱞᱮ ᱫᱩᱲᱩᱵ ᱵᱟᱲᱟ ᱟᱠᱟᱱᱟ᱾ ᱩᱱᱠᱩ ᱚᱱᱠᱟ ᱛᱮᱠᱚ ᱰᱚᱵᱚᱜ ᱮᱫᱟ ᱱᱤᱛᱚᱜ ᱫᱚ ᱟᱹᱰᱤ ᱠᱟᱡᱟᱠ, ᱩᱱᱠᱩ ᱟᱹᱰᱤ ᱡᱚᱵᱚᱨᱡᱚᱥᱛ᱾ ᱟᱨ ᱟᱞᱮ ᱫᱚ ᱚᱱᱠᱟ ᱪᱟᱨᱚ ᱯᱟᱠᱟ ᱞᱮ ᱫᱩᱲᱩᱵ ᱵᱟᱲᱟ ᱟᱠᱟᱱᱟ᱾ ᱱᱚᱜᱼᱚ ᱱᱚᱝᱠᱟᱛᱮ ᱧᱮᱞ ᱛᱟᱵᱚᱱ ᱯᱮ, ᱟᱞᱮ ᱵᱟᱝᱜᱟᱞ ᱫᱤᱥᱚᱢ ᱨᱮᱱᱟᱜ ᱠᱟᱱᱟ᱾ ᱱᱚᱜᱼᱚ ᱚᱸᱰᱮ ᱠᱮᱢᱮᱨᱟ ᱢᱮᱱ, ᱱᱚᱜᱼᱚᱭ ᱠᱚᱲᱟ ᱠᱚ, ᱦᱟᱲᱟᱢ ᱠᱚ ᱡᱚᱛᱚ ᱜᱮ ᱢᱮᱱᱟᱜ ᱞᱮᱭᱟ᱾ ᱟᱞᱮ ᱦᱚᱸ ᱟᱹᱰᱤ ᱠᱟᱡᱟᱠ ᱢᱟᱡᱟ ᱨᱮ ᱢᱮᱱᱟᱜ ᱞᱮᱭᱟ᱾ ᱟᱨ ᱱᱩᱠᱩ ᱨᱟᱭᱵᱟᱨ ᱫᱚ ᱛᱟᱞᱟᱨᱮ ᱫᱩᱲᱩᱵ ᱵᱟᱲᱟᱭ, ᱛᱟᱞᱟᱨᱮ ᱛᱤᱸᱜᱩ ᱟᱠᱟᱱᱟ᱾ ᱦᱟᱹᱱᱤ ᱵᱟᱹᱦᱩ ᱠᱩᱲᱤ ᱫᱚ ᱦᱟᱹᱱᱤ ᱜᱚᱜᱚ ᱟᱡ ᱤᱭᱟᱹ ᱟᱠᱟᱱ ᱛᱟᱭ, ᱩᱱᱤ ᱰᱚᱵᱚᱜ ᱤᱫᱤᱭᱮᱫ ᱠᱟᱱᱟᱭ᱾ ᱠᱟᱹᱴᱤᱡ ᱜᱮ ᱧᱮᱞᱚᱜ ᱠᱟᱱᱟ, ᱦᱳᱭ, ᱩᱱᱤ ᱠᱟᱱ ᱜᱮᱭᱟᱭ ᱵᱟᱹᱦᱩ ᱠᱩᱲᱤ ᱫᱚ᱾ ᱟᱨ ᱟᱨᱦᱚᱸ ᱧᱮᱞ ᱛᱟᱵᱚᱱ ᱯᱮ ᱦᱟᱸᱜ, ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨᱦᱚᱸ ᱢᱚᱡᱽ ᱛᱮᱧ ᱩᱫᱩᱜ ᱟᱯᱮᱭᱟ ᱦᱟᱸᱜ, ᱚᱠᱚᱭᱴᱟᱜ ᱠᱟᱱᱟ ᱵᱟᱹᱦᱩ ᱠᱩᱲᱤ, ᱚᱠᱚᱭᱴᱟᱜ ᱠᱟᱱᱟ ᱵᱟᱝ ᱠᱟᱱᱟ, ᱚᱱᱟ ᱦᱚᱸ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱚᱜᱼᱚ ᱱᱚᱝᱠᱟ ᱥᱟᱱᱛᱟᱲ ᱥᱚᱢᱟᱡᱽ ᱨᱮᱱᱟᱜ ᱱᱤᱭᱚᱢ ᱦᱚᱸ ᱱᱚᱝᱠᱟ ᱰᱚᱵᱚᱜ ᱡᱚᱦᱟᱨ ᱦᱩᱭᱩᱜ ᱠᱟᱱᱟ᱾ ᱱᱚᱜᱼᱚᱭ ᱧᱮᱯᱮᱞᱚᱜ ᱪᱟᱞᱟᱣ ᱞᱮᱱᱠᱷᱟᱡ ᱫᱚ ᱱᱚᱜᱼᱚ ᱱᱚᱝᱠᱟ ᱠᱩᱲᱤ ᱜᱤᱫᱽᱨᱟᱹ ᱠᱚ, ᱵᱤᱴᱤ ᱠᱚ, ᱢᱟᱹᱭ ᱛᱟᱠᱚ ᱠᱚ, ᱵᱟᱹᱵᱩ ᱛᱟᱠᱚ ᱠᱚ ᱦᱚᱸ ᱱᱚᱝᱠᱟ ᱠᱚ ᱰᱚᱵᱚᱜ ᱡᱚᱦᱟᱨ ᱟᱵᱚᱱᱟ᱾ ᱛᱤᱱᱟᱹᱜ ᱱᱟᱯᱟᱭ ᱨᱟᱹᱥᱠᱟᱹ ᱛᱟᱵᱚᱱ ᱥᱟᱱᱛᱟᱲ ᱥᱚᱢᱟᱡᱽ ᱨᱮᱱᱟᱜ ᱦᱚᱸ᱾ ᱚᱸᱰᱮ ᱦᱚᱸ ᱩᱱᱤ ᱠᱟᱱᱟ ᱨᱟᱭᱵᱟᱨ ᱵᱩᱰᱷᱤ, ᱨᱟᱭᱵᱟᱨ ᱵᱩᱰᱷᱤ ᱛᱟᱞᱟ ᱨᱮᱜᱮ ᱦᱟᱸᱜ ᱱᱚᱰᱮ ᱦᱟᱹᱱᱤ ᱵᱟᱹᱦᱩ ᱠᱩᱲᱤ ᱦᱤᱡᱩᱜ ᱠᱟᱱᱟᱭ᱾ ᱩᱱᱤ ᱧᱮᱞᱮ ᱛᱟᱵᱚᱱ ᱯᱮ, ᱵᱟᱹᱦᱩ ᱠᱩᱲᱤ ᱚᱸᱰᱮ, ᱩᱱᱤ ᱱᱚᱰᱮ ᱫᱩᱲᱩᱵᱚᱜ ᱞᱟᱹᱜᱤᱫ ᱚᱱᱟ ᱯᱟᱹᱴᱭᱟᱹ ᱨᱮ ᱨᱟᱭᱵᱟᱨ ᱵᱩᱰᱷᱤ ᱟᱹᱲᱤ ᱨᱮ ᱩᱱᱤ ᱫᱩᱲᱩᱵ ᱮᱱᱟᱭ᱾ ᱩᱱᱠᱤᱱ ᱨᱟᱭᱵᱟᱨ ᱵᱩᱰᱷᱤ ᱟᱨ ᱵᱟᱹᱦᱩ ᱠᱩᱲᱤ, ᱩᱱᱤ ᱟᱨ ᱢᱤᱫᱴᱮᱡ ᱟᱭᱳ ᱦᱚᱲᱮ ᱫᱩᱲᱩᱵ ᱮᱱᱟ, ᱩᱱᱤ ᱫᱚ ᱵᱟᱹᱧ ᱵᱟᱲᱟᱭᱟ᱾ ᱟᱫᱚ ᱦᱟᱸᱜ ᱞᱟᱹᱭ ᱛᱟᱵᱚᱱ ᱯᱮ ᱠᱚᱢᱮᱱᱴ ᱨᱮ, ᱱᱩᱭ ᱫᱚ ᱪᱤᱞᱤ ᱠᱟᱱᱟᱭ, ᱵᱟᱹᱦᱩ ᱨᱮᱱ ᱪᱤᱞᱤ ᱠᱟᱱᱟᱭ? ᱟᱨ ᱵᱟᱹᱦᱩ ᱠᱩᱲᱤ ᱫᱚ ᱛᱟᱞᱟᱣ ᱠᱟᱫᱮᱭᱟ ᱠᱤᱱ, ᱱᱩᱭ ᱵᱟᱹᱦᱩ ᱠᱩᱲᱤ᱾ ᱟᱨ ᱡᱟᱶᱟᱭ ᱠᱚᱲᱟ ᱦᱚᱸᱧ ᱧᱮᱞ ᱦᱚᱪᱚ ᱵᱚᱱᱟ ᱦᱟᱸᱜ, ᱚᱠᱚᱭᱴᱟᱜ ᱠᱟᱱᱟᱭ ᱡᱟᱶᱟᱭ ᱠᱚᱲᱟ ᱵᱟᱝ ᱠᱟᱱᱟᱭ, ᱚᱱᱟ ᱦᱚᱸᱧ ᱧᱮᱞ ᱦᱚᱪᱚᱭ ᱵᱚᱱᱟ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ᱾ ᱟᱨ ᱵᱟᱹᱦᱩ ᱠᱩᱲᱤ ᱪᱮᱫ ᱞᱮᱠᱟ ᱯᱮ ᱞᱟᱹᱭ ᱠᱮᱫᱟ, ᱠᱚᱢᱮᱱᱴ ᱨᱮᱦᱚᱸ ᱵᱟᱰᱟᱭ ᱦᱚᱪᱚᱧ ᱯᱮ, ᱠᱚᱢᱮᱱᱴ ᱨᱮ ᱵᱟᱰᱟᱭ ᱦᱚᱪᱚᱧ ᱯᱮ, ᱠᱚᱢᱮᱱᱴ ᱠᱟᱛᱮ ᱵᱟᱰᱟᱭ ᱦᱚᱪᱚᱧ ᱯᱮ ᱪᱮᱫ ᱞᱮᱠᱟᱱᱟᱭ ᱵᱟᱹᱦᱩ ᱠᱩᱲᱤ ᱵᱟᱝ ᱞᱮᱠᱟᱱᱟᱭ᱾ ᱟᱨ ᱡᱟᱶᱟᱭ ᱠᱚᱲᱟ ᱦᱚᱸᱧ ᱧᱮᱞ ᱦᱚᱪᱚ ᱵᱚᱱᱟ ᱦᱟᱸᱜ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱩᱠᱩ ᱱᱚᱝᱠᱟᱛᱮ ᱟᱨ ᱠᱚ ᱰᱚᱵᱚᱜ ᱡᱚᱦᱟᱨ ᱫᱟ᱾ ᱟᱹᱣᱨᱤ ᱠᱚ ᱢᱩᱪᱟᱹᱫᱚᱜᱼᱟ, ᱠᱮᱵᱚᱞ ᱠᱚ ᱢᱩᱪᱟᱹᱫᱚᱜ ᱠᱟᱱᱟ᱾ ᱱᱚᱸᱰᱮ ᱯᱟᱹᱴᱭᱟᱹ ᱨᱮᱠᱚ ᱫᱩᱲᱩᱵᱚᱜᱼᱟ, ᱛᱟᱞᱟ ᱨᱮᱠᱚ ᱫᱩᱲᱩᱵᱚᱜᱼᱟ᱾ ᱪᱟᱨᱚ ᱯᱟᱠᱟᱭ ᱞᱮ ᱫᱩᱲᱩᱵ ᱟᱹᱪᱩᱨ ᱠᱟᱱᱟ, ᱛᱟᱞᱟ ᱨᱮᱠᱚ ᱫᱩᱲᱩᱵᱚᱜᱼᱟ᱾ ᱛᱟᱨ ᱩᱱᱠᱩ ᱠᱚ ᱰᱚᱵᱚᱜ ᱢᱩᱪᱟᱹᱫᱟ, ᱤᱥᱠᱮ ᱵᱟᱫᱽ ᱟᱞᱮ ᱞᱮ ᱰᱚᱵᱚᱜᱟ ᱦᱟᱸᱜ᱾ ᱚᱱᱟ ᱦᱚᱸ ᱧᱮᱞ ᱛᱟᱵᱚᱱ ᱯᱮ ᱵᱷᱤᱰᱤᱭᱳ ᱦᱟᱸᱜ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱟᱫᱚ ᱜᱮᱯᱮ ᱵᱩᱡᱷᱟᱹᱣ ᱧᱟᱢᱟ, ᱱᱚᱣᱟ ᱫᱚ ᱵᱟᱹᱥᱤ ᱵᱟᱹᱲᱤ ᱨᱮᱱᱟᱜ ᱠᱟᱱᱟ᱾ ᱵᱟᱹᱥᱤᱵᱟᱹᱲᱤ ᱟᱹᱛᱩ ᱨᱮ ᱧᱮᱯᱮᱞᱚᱜ ᱞᱮ ᱪᱟᱞᱟᱣ ᱞᱮᱱᱟ ᱢᱟᱹᱲᱩᱣᱟᱹᱰᱤᱝᱜᱤ ᱠᱷᱚᱱᱟᱜ᱾ ᱢᱟᱹᱲᱩᱣᱟᱹᱰᱤᱝᱜᱤ ᱠᱷᱚᱱᱟᱜ ᱵᱟᱹᱥᱤᱵᱟᱹᱲᱤ ᱧᱮᱯᱮᱞᱚᱜ ᱞᱮ ᱪᱟᱞᱟᱣ ᱞᱮᱱᱟ᱾ ᱠᱚᱲᱟᱣᱟᱜ ᱧᱩᱛᱩᱢ ᱫᱚ ᱠᱟᱱᱟ ᱵᱟᱪᱚᱱ ᱠᱤᱥᱠᱩ, ᱵᱟᱪᱚᱱ ᱠᱤᱥᱠᱩ᱾ ᱱᱚᱜᱼᱚᱭ ᱱᱤᱛᱚᱜ ᱫᱚ ᱠᱚᱲᱟ ᱠᱚ ᱦᱟᱸᱜ ᱞᱮ ᱚᱸᱰᱮ ᱠᱚ ᱥᱩᱱᱩᱢ ᱥᱟᱥᱟᱝ ᱥᱮ ᱢᱟᱞᱟ ᱢᱩᱫᱟᱹᱢᱚᱜ ᱠᱟᱱᱟ ᱠᱚ᱾ ᱚᱸᱰᱮ ᱫᱚ ᱢᱟᱞᱟ ᱢᱩᱫᱟᱹᱢ, ᱰᱚᱵᱚᱜ ᱡᱚᱦᱟᱨ ᱫᱚ ᱦᱩᱭ ᱵᱟᱲᱟᱭᱮᱱᱟ᱾ ᱱᱤᱛᱚᱜ ᱫᱚ ᱢᱟᱞᱟ ᱢᱩᱫᱟᱹᱢ ᱱᱚᱸᱰᱮ ᱥᱩᱨᱩᱜ ᱠᱟᱱᱟ᱾ ᱥᱟᱱᱛᱟᱲ ᱥᱚᱢᱟᱡᱽ ᱟᱜ ᱪᱮᱫ ᱞᱮᱠᱟ ᱱᱤᱭᱚᱢ ᱫᱷᱚᱨᱚᱢ ᱢᱮᱱᱟᱜᱼᱟ, ᱱᱚᱸᱰᱮ ᱢᱟᱞᱟ ᱢᱩᱫᱟᱹᱢ ᱤᱫᱤ ᱠᱟᱱᱟ ᱠᱚ᱾ ᱚᱠᱚᱭ ᱠᱚ ᱠᱷᱩᱥᱤᱛᱮ ᱪᱮᱫ ᱠᱚᱠᱚ ᱮᱢᱟᱭ ᱠᱟᱱᱟ, ᱜᱟᱨᱡᱮᱱ, ᱟᱠᱚᱨᱮᱱ ᱯᱮᱲᱟ, ᱠᱚᱲᱟ ᱥᱮᱫ ᱨᱮᱱ, ᱠᱩᱲᱤ ᱥᱮᱫ ᱨᱮᱱ᱾ ᱠᱩᱲᱤ ᱥᱮᱫ ᱨᱮᱱ ᱫᱚ ᱠᱚᱲᱟ ᱠᱚ ᱮᱢᱟᱭᱟ ᱟᱨ ᱠᱚᱲᱟ ᱥᱮᱫ ᱨᱮᱱ ᱫᱚ ᱠᱩᱲᱤ ᱠᱚ ᱮᱢᱟᱭᱟ᱾ ᱪᱮᱫ ᱠᱚᱠᱚ ᱮᱢᱟᱭ ᱠᱟᱱᱟ, ᱵᱟᱠᱚ ᱮᱢᱟᱭ ᱠᱟᱱᱟ, ᱧᱮᱞ ᱛᱟᱵᱚᱱ ᱟᱯᱮ ᱦᱟᱸᱜ᱾ ᱜᱟᱢᱪᱷᱟ ᱠᱚ, ᱪᱮᱫ ᱠᱚ, ᱟᱭᱢᱟ ᱠᱤᱪᱷᱩ ᱠᱚ ᱮᱢᱟᱣᱟᱭ ᱠᱟᱱᱟ᱾ ᱠᱷᱟᱹᱡᱟᱹᱲᱤ ᱠᱚ, ᱚᱠᱚᱭ ᱡᱟ ᱡᱟ ᱠᱤᱪᱷᱩ ᱦᱩᱭᱩᱜ ᱠᱟᱱ ᱛᱟᱠᱚ, ᱡᱚᱴᱟᱜ ᱠᱟᱱ ᱛᱟᱠᱚ, ᱚᱱᱟ ᱜᱮᱠᱚ ᱮᱢᱟᱭ ᱠᱟᱱᱟ᱾ ᱥᱟᱱᱛᱟᱲ ᱥᱚᱢᱟᱡᱽ ᱨᱮᱱᱟᱜ ᱡᱟᱜᱮ ᱱᱤᱭᱚᱢ ᱫᱷᱚᱨᱚᱢ, ᱚᱱᱟ ᱠᱚ ᱯᱟᱞᱚᱱᱮᱫ ᱛᱟᱵᱚᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱥᱮᱭᱟᱨ ᱯᱳᱥᱴ ᱛᱟᱵᱚᱱ ᱯᱮ ᱟᱨ ᱮᱴᱟᱜ ᱦᱚᱲ ᱦᱚᱸ ᱚᱱᱠᱟ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱦᱟᱹᱱᱤ ᱵᱟᱹᱦᱩ ᱠᱩᱲᱤ ᱟᱛᱟᱝ ᱠᱮᱫᱟᱭ, ᱦᱟᱹᱱᱤ ᱟᱨᱦᱚᱸ ᱚᱱᱛᱮ ᱮᱴᱟᱜ ᱦᱚᱲ ᱟᱛᱟᱝ ᱠᱚ ᱢᱮᱱᱟᱜ ᱠᱚᱣᱟ, ᱩᱱᱠᱩ ᱠᱚ ᱚᱱᱟ ᱵᱚᱨᱟ ᱨᱮᱠᱚ ᱵᱷᱚᱨᱟᱣ ᱡᱟᱣᱨᱟᱭᱮᱫᱟ᱾ ᱧᱮᱞ ᱛᱟᱵᱚᱱ ᱯᱮ ᱱᱚᱜᱼᱚᱭ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱚᱜᱼᱚᱭ ᱥᱟᱱᱛᱟᱲ ᱥᱚᱢᱟᱡᱽ ᱨᱮᱱᱟᱜ ᱪᱮᱫ ᱠᱚ ᱟᱨᱦᱚᱸ ᱤᱭᱟᱹᱭ ᱫᱟᱠᱚ, ᱚᱱᱟ ᱠᱚ ᱦᱚᱸ ᱰᱚᱵᱚᱜ ᱟᱠᱚ ᱠᱟᱱᱟᱭ᱾ ᱟᱨᱦᱚᱸ ᱱᱚᱝᱠᱟ ᱢᱟᱞᱟ ᱢᱩᱫᱟᱹᱢ ᱤᱫᱤ ᱠᱟᱱᱟ ᱠᱚ, ᱪᱮᱫ ᱠᱚᱪᱚ ᱠᱚ ᱮᱢᱟᱭ ᱠᱟᱱᱟ, ᱟᱭᱢᱟ ᱠᱤᱪᱷᱩ, ᱚᱠᱚᱭ 100 ᱴᱟᱠᱟ, 500 ᱴᱟᱠᱟ, 200 ᱴᱟᱠᱟ, 300 ᱴᱟᱠᱟ, ᱡᱟ ᱠᱤᱪᱷᱩ ᱤᱭᱟᱹᱜ ᱠᱟᱱᱟ, ᱤᱱᱟᱹ ᱜᱮᱠᱚ ᱮᱢᱟᱭ ᱠᱟᱱᱟ᱾ ᱠᱷᱟᱹᱡᱟᱹᱲᱤ ᱠᱚ ᱡᱚᱢ ᱧᱩ ᱟᱨ ᱪᱮᱫ ᱠᱚᱪᱚᱝ ᱢᱟᱞᱟ ᱢᱩᱫᱟᱹᱢ, ᱢᱟᱞᱟ ᱠᱚ, ᱪᱩᱲᱤ ᱠᱚ, ᱯᱟᱜᱽᱨᱟ ᱠᱚ, ᱚᱱᱟ ᱫᱚ ᱟᱠᱚ ᱠᱚᱲᱟ ᱥᱮᱫ ᱨᱮᱱ ᱚᱲᱟᱜ ᱨᱮᱱ ᱦᱚᱲ ᱠᱚ ᱮᱢᱟᱭ ᱠᱟᱱᱟ᱾ ᱠᱚᱲᱟ ᱥᱮᱫ ᱨᱮᱱ ᱚᱲᱟᱜ ᱨᱮᱱ ᱦᱚᱲ ᱠᱚ ᱮᱢᱟᱭ ᱠᱟᱱᱟ᱾ ᱟᱨ ᱱᱩᱠᱩ ᱱᱚᱛᱮ ᱠᱚ ᱮᱢᱟᱭ ᱠᱟᱱᱟ ᱪᱮᱫ ᱠᱚ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ ᱦᱟᱸᱜ᱾ ᱦᱟᱹᱱᱤ ᱢᱩᱴᱠᱤ ᱜᱮ, ᱩᱱᱤ ᱫᱚ ᱵᱚᱨᱟᱭ ᱥᱟᱵ ᱠᱟᱫᱟ, ᱵᱟᱹᱦᱩ ᱠᱩᱲᱤ ᱠᱚ ᱤᱭᱟᱹᱣᱟᱭ ᱠᱟᱱᱟ᱾ ᱩᱱᱠᱩ ᱫᱚ ᱠᱚᱲᱟ ᱥᱮᱫ ᱨᱮᱱ ᱠᱚ ᱮᱢᱟᱭ ᱠᱟᱱᱟ᱾ ᱠᱚᱲᱟ ᱥᱮᱫ ᱨᱮᱱ ᱡᱟ ᱞᱮ ᱪᱟᱞᱟᱣ ᱟᱠᱟᱱ, ᱩᱱᱠᱩ ᱠᱚ ᱢᱟᱞᱟ ᱢᱩᱫᱟᱹᱢ ᱤᱫᱤ ᱠᱟᱱᱟ᱾ ᱱᱚᱸᱰᱮ ᱫᱚ ᱪᱮᱫ ᱠᱚᱪᱚ ᱠᱚ ᱮᱢᱟᱭ ᱠᱟᱱᱟ, ᱚᱠᱚᱭ 100 ᱴᱟᱠᱟ, ᱚᱠᱚᱭ 200 ᱴᱟᱠᱟ, ᱟᱭᱢᱟ ᱠᱤᱪᱷᱩ ᱟᱨ ᱪᱮᱫ ᱛᱮᱫ ᱪᱚᱠᱚ ᱮᱢᱟᱭ ᱠᱟᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ, ᱟᱨ ᱥᱮᱭᱟᱨ ᱯᱳᱥᱴ ᱛᱟᱵᱚᱱ ᱯᱮ, ᱟᱨ ᱮᱴᱟᱜ ᱦᱚᱲ ᱦᱚᱸ ᱧᱮᱞ ᱨᱮᱱᱟᱜ ᱥᱩᱡᱳᱜᱽ ᱮᱢᱟ ᱠᱚ ᱯᱮ᱾ ᱱᱚᱜᱼᱚ ᱱᱚᱝᱠᱟ ᱢᱟᱞᱟ ᱢᱩᱫᱟᱹᱢ ᱦᱩᱭᱩᱜ ᱠᱟᱱᱟ᱾ ᱟᱨ ᱠᱩᱲᱤ ᱯᱮ ᱧᱮᱞ ᱠᱮᱫᱮ, ᱠᱚᱢᱮᱱᱴ ᱨᱮ ᱵᱟᱰᱟᱭ ᱦᱚᱪᱚᱧ ᱯᱮ᱾ ᱠᱚᱢᱮᱱᱴ ᱨᱮ ᱵᱟᱰᱟᱭ ᱦᱚᱪᱚᱧ ᱯᱮ ᱪᱮᱫ ᱞᱮᱠᱟ ᱠᱚᱲᱟ ᱟᱨ ᱠᱩᱲᱤ ᱠᱤᱱ ᱡᱩᱨᱤ ᱟᱠᱟᱱᱟ ᱥᱮ ᱵᱟᱹᱠᱤᱱ ᱡᱩᱨᱤ ᱟᱠᱟᱱᱟ᱾ ᱢᱟ ᱛᱟᱦᱚᱞᱮ ᱱᱚᱣᱟ ᱵᱷᱤᱰᱤᱭᱳ ᱫᱚ ᱱᱚᱸᱰᱮ ᱜᱤᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ ᱟᱨ ᱵᱟᱭ ᱵᱟᱭ᱾